ᱦᱟᱭ ᱦᱮᱞᱳ, ᱥᱟᱱᱟᱢ ᱠᱚ ᱡᱚᱦᱟᱨ ᱜᱮ᱾ ᱟᱨ ᱠᱤᱥᱠᱩ ᱵᱟᱹᱵᱩ ᱵᱞᱚᱜ ᱤᱭᱩᱴᱩᱵᱽ ᱪᱮᱱᱮᱞ ᱨᱮ ᱥᱟᱹᱜᱩᱱ ᱫᱟᱨᱟᱢ ᱢᱮᱱᱟᱜᱼᱟ᱾ ᱛᱚ ᱜᱟᱛᱮ ᱠᱚ, ᱛᱮᱦᱮᱧ ᱫᱚᱵᱚ ᱜᱟᱯᱟᱞ ᱢᱟᱨᱟᱣᱟ ᱮᱴᱟᱜ ᱵᱚᱸᱜᱟ ᱵᱩᱨᱩ ᱟᱵᱚ ᱥᱟᱱᱛᱟᱲ ᱥᱟᱶᱛᱟ ᱨᱮ ᱪᱤᱠᱟ ᱠᱚ ᱵᱚᱸᱜᱟ ᱵᱩᱨᱩᱭᱮᱫᱟ᱾ ᱟᱨ ᱱᱚᱣᱟ ᱢᱟᱛᱚ ᱟᱹᱰᱤ ᱫᱩᱠ ᱠᱟᱛᱷᱟ ᱠᱟᱱ ᱜᱮ᱾ ᱛᱚ ᱟᱹᱰᱤ ᱫᱩᱠ ᱨᱮᱭᱟᱜ ᱠᱟᱛᱷᱟ ᱠᱟᱱᱟ, ᱪᱮᱫᱟᱜ ᱥᱮ ᱛᱮᱦᱮᱧ ᱟᱵᱚ ᱥᱟᱱᱛᱟᱲ ᱥᱟᱶᱛᱟ ᱨᱮ ᱮᱴᱟᱜ ᱠᱚᱨᱮᱱ ᱵᱚᱸᱜᱟ ᱵᱩᱨᱩ ᱥᱚᱲᱚ ᱵᱚᱞᱚᱜ ᱠᱟᱱᱟ, ᱱᱚᱣᱟ ᱫᱚ ᱟᱹᱰᱤ ᱵᱟᱝ ᱴᱷᱤᱠ ᱜᱮ ᱦᱩᱭᱩᱜ ᱠᱟᱱᱟ᱾ ᱛᱚ ᱜᱟᱛᱮ ᱠᱚ, ᱛᱮᱦᱮᱧ ᱫᱚᱵᱚ ᱧᱮᱞᱟ, ᱛᱮᱦᱮᱧ ᱟᱵᱚ ᱥᱟᱶᱛᱟ ᱨᱮ ᱡᱟᱦᱟᱸ ᱥᱚᱨᱚᱥᱚᱛᱤ ᱵᱚᱸᱜᱟ ᱵᱩᱨᱩ ᱦᱚᱸ ᱟᱹᱰᱤ ᱜᱟᱱ ᱜᱮ ᱦᱩᱭᱩᱜ ᱠᱟᱱᱟ᱾ ᱚᱱᱟ ᱢᱟ ᱪᱷᱟᱹᱛᱤᱠᱟᱜ ᱠᱟᱱᱟ, ᱫᱤᱠᱩ ᱠᱚᱣᱟᱜ ᱠᱟᱱᱟ, ᱩᱱᱠᱩ ᱯᱩᱡᱟᱹᱭ ᱫᱚᱨᱠᱟᱨ᱾ ᱢᱮᱱᱠᱷᱟᱱ ᱟᱵᱚ ᱥᱟᱱᱛᱟᱲ ᱛᱮᱦᱮᱧ ᱱᱚᱣᱟ ᱤᱫᱤ ᱠᱟᱛᱮ ᱪᱮᱫᱟᱜ ᱵᱚ ᱵᱚᱸᱜᱟ ᱵᱩᱨᱩᱭᱮᱫᱟ ᱥᱮ ᱪᱮᱫ ᱠᱷᱟᱹᱛᱤᱨ ᱵᱚ ᱵᱚᱸᱜᱟ ᱵᱩᱨᱩᱭᱮᱫᱟ? ᱟᱨ ᱰᱤᱢᱟᱱᱰ ᱮᱫᱟ ᱵᱚ ᱟᱵᱚ ᱥᱟᱨᱱᱟ ᱫᱷᱚᱨᱚᱢ ᱠᱳᱰ, ᱥᱟᱹᱨᱤ ᱫᱷᱚᱨᱚᱢ ᱠᱳᱰ, ᱟᱹᱫᱤᱵᱟᱹᱥᱤ ᱫᱷᱚᱨᱚᱢ ᱠᱳᱰ, ᱟᱨᱦᱚᱸ ᱮᱢᱟᱱ ᱮᱢᱟᱱ ᱪᱮᱫ ᱠᱚ ᱢᱮᱱᱟᱜᱼᱟ, ᱚᱱᱟ ᱫᱷᱚᱨᱚᱢ ᱠᱳᱰ ᱵᱚ ᱫᱟᱹᱵᱤᱭᱮᱫᱼᱟ᱾ ᱢᱮᱱᱠᱷᱟᱱ ᱛᱮᱦᱮᱧ ᱟᱵᱚ ᱥᱟᱱᱛᱟᱲ ᱥᱟᱶᱛᱟ ᱨᱮᱵᱚ ᱧᱮᱞ ᱞᱮᱠᱷᱟᱱ ᱟᱹᱰᱤᱜᱟᱱ ᱦᱚᱲ ᱡᱟᱦᱟᱸ ᱫᱚ ᱪᱷᱟᱹᱛᱤᱠᱟᱜ ᱵᱚᱸᱜᱟ ᱵᱩᱨᱩ ᱨᱮᱠᱚ ᱢᱚᱦᱰᱟ ᱟᱠᱟᱱᱟ᱾ ᱛᱚ ᱵᱷᱟᱹᱭ, ᱴᱷᱤᱠ ᱜᱮᱭᱟ, ᱵᱚᱸᱜᱟ ᱵᱩᱨᱩ ᱨᱮᱭᱟᱜ ᱢᱟ ᱴᱷᱤᱠ ᱜᱮ, ᱢᱮᱱᱠᱷᱟᱱ ᱟᱯᱱᱟᱨ ᱥᱚᱢᱟᱡᱽ ᱥᱟᱶᱛᱟ ᱨᱮᱭᱟᱜ ᱵᱚᱸᱜᱟ ᱵᱩᱨᱩᱭ ᱢᱮ᱾ ᱵᱚᱸᱜᱟ ᱵᱩᱨᱩ ᱨᱮᱫᱚ ᱚᱠᱚᱭ ᱢᱟᱱᱟ ᱵᱟᱹᱱᱩᱜᱼᱟ ᱡᱮ ᱢᱮᱱᱛᱮ ᱟᱢ ᱟᱞᱚᱢ ᱵᱚᱸᱜᱟ ᱵᱩᱨᱩᱭᱟ, ᱟᱯᱱᱟᱨ ᱥᱟᱶᱛᱟ ᱨᱮᱭᱟᱜ ᱵᱚᱸᱜᱟ ᱵᱩᱨᱩᱭ ᱢᱮ᱾ ᱮᱴᱟᱜ ᱥᱟᱶᱛᱟ ᱨᱮᱫᱚ ᱪᱤᱠᱟᱢ ᱵᱚᱸᱜᱟ ᱵᱩᱨᱩᱭᱟ? ᱛᱮᱦᱮᱧ ᱵᱚᱱ ᱧᱮᱞ ᱠᱚᱣᱟ ᱫᱤᱠᱩ ᱛᱤᱱᱟᱹᱜ ᱠᱚ ᱵᱟᱦᱟ ᱥᱚᱦᱨᱟᱭᱚᱜ ᱠᱟᱱᱟ᱾ ᱱᱚᱜᱼᱚᱭ ᱱᱟᱦᱟᱜ ᱟᱵᱚ ᱦᱟᱸᱜ ᱵᱟᱦᱟ ᱦᱤᱡᱩᱜ ᱠᱟᱱᱟ, ᱱᱚᱣᱟ ᱵᱟᱦᱟ ᱨᱮ ᱚᱠᱚᱭᱴᱟᱜ ᱫᱤᱠᱩ ᱱᱟᱦᱟᱜ ᱮ ᱵᱟᱦᱟ ᱵᱚᱸᱜᱟᱜ ᱡᱮ ᱢᱮᱱᱛᱮ, ᱵᱟᱝᱢᱟ ᱛᱮᱦᱮᱧ ᱫᱚ ᱥᱟᱱᱛᱟᱲ ᱠᱚᱣᱟᱜ ᱵᱟᱦᱟ ᱯᱚᱨᱚᱵᱽ ᱠᱟᱱᱟ, ᱵᱟᱦᱟ ᱵᱚᱸᱜᱟ ᱠᱟᱱᱟ, ᱛᱮᱦᱮᱧ ᱟᱵᱚ ᱫᱮᱱ ᱵᱚ ᱵᱚᱸᱜᱟ, ᱵᱟᱠᱚ ᱛᱚ ᱵᱚᱸᱜᱟ᱾ ᱟᱵᱚ ᱛᱮᱦᱮᱧ ᱪᱮᱫᱟᱜ ᱵᱚᱸᱜᱟ, ᱢᱟᱱᱮ ᱵᱚᱸᱜᱟ ᱵᱩᱨᱩᱭᱮᱫᱟ ᱫᱤᱠᱩ ᱠᱚᱨᱮᱱ ᱵᱚᱸᱜᱟ ᱵᱩᱨᱩ? ᱱᱚᱣᱟ ᱛᱚ ᱵᱩᱡᱷᱟᱹᱣ ᱨᱮᱭᱟᱜ ᱠᱟᱛᱷᱟ ᱫᱚ᱾ ᱛᱚ ᱱᱚᱣᱟ ᱠᱚ ᱵᱩᱡᱷᱟᱹᱣ ᱫᱚᱨᱠᱟᱨ ᱠᱟᱱᱟ ᱵᱷᱟᱹᱭ᱾ ᱟᱨ ᱵᱟᱠᱷᱟᱡ ᱱᱟᱦᱟᱜ ᱪᱮᱫ ᱠᱚᱪᱚ ᱯᱮ ᱠᱚᱢᱮᱱᱴᱟ ᱦᱟᱱᱟ ᱱᱟᱣᱟ᱾ ᱛᱚ ᱱᱚᱝᱠᱟ ᱫᱚ ᱵᱟᱝ ᱠᱟᱱᱟ, ᱵᱩᱡᱷᱟᱹᱣ ᱨᱮᱭᱟᱜ ᱠᱟᱛᱷᱟ ᱠᱟᱱᱟ ᱵᱷᱟᱹᱭ᱾ ᱛᱮᱦᱮᱧ ᱡᱩᱫᱤ ᱵᱟᱵᱚ ᱵᱩᱡᱷᱟᱹᱣᱟ, ᱚᱠᱚᱭ ᱵᱩᱡᱷᱟᱹᱣᱟ? ᱮᱴᱟᱜ ᱦᱚᱲ ᱵᱟᱠᱚ ᱵᱩᱡᱷᱟᱹᱣᱟ᱾ ᱚᱠᱚᱭ ᱵᱩᱡᱷᱟᱹᱣᱟ? ᱟᱯᱱᱟᱨ ᱜᱮᱛᱚᱢ ᱵᱩᱡᱷᱟᱹᱣᱟ᱾ ᱟᱨ ᱥᱚᱨᱚᱥᱚᱛᱤ ᱵᱚᱸᱜᱟ ᱨᱮᱭᱟᱜ ᱫᱚ ᱟᱠᱚᱣᱟᱜ ᱢᱤᱫᱴᱟᱝ ᱯᱚᱨᱚᱢᱯᱚᱨᱟ ᱠᱟᱱ ᱛᱟᱠᱚᱣᱟ, ᱟᱨ ᱟᱠᱚ ᱫᱚᱠᱚ ᱵᱚᱸᱜᱟ ᱵᱩᱨᱩᱭ ᱜᱮᱭᱟ᱾ ᱟᱨ ᱟᱵᱚ ᱫᱚ ᱚᱱᱟ ᱥᱟᱶᱛᱟ ᱨᱮᱱ ᱦᱚᱲ ᱫᱚ ᱵᱟᱝ ᱠᱟᱱᱟ, ᱡᱟᱦᱟᱸ ᱫᱚ ᱵᱚᱸᱜᱟ ᱵᱩᱨᱩ ᱢᱩᱴᱷᱟᱹᱱ ᱵᱮᱱᱟᱣ ᱠᱟᱛᱮ ᱵᱚ ᱵᱚᱸᱜᱟ ᱵᱩᱨᱩᱭᱟ᱾ ᱟᱵᱚᱨᱮᱱ ᱵᱚᱸᱜᱟ ᱵᱩᱨᱩ ᱫᱚ ᱵᱟᱠᱚ ᱧᱮᱞᱚᱜ᱾ ᱢᱟᱨᱟᱝ ᱵᱩᱨᱩ ᱡᱟᱦᱮᱨ ᱨᱮ ᱛᱤᱥ ᱯᱮ ᱧᱮᱞ ᱟᱠᱟᱫ ᱠᱚᱣᱟ? ᱵᱟᱠᱚ ᱧᱮᱞᱚᱜ ᱛᱟᱵᱚᱱᱟ ᱵᱷᱟᱹᱭ᱾ ᱟᱵᱚᱨᱮᱱ ᱵᱚᱸᱜᱟ ᱵᱩᱨᱩ ᱫᱚ ᱵᱟᱠᱚ ᱧᱮᱞᱚᱜᱼᱟ᱾ ᱟᱵᱚᱨᱮᱱ ᱵᱚᱸᱜᱟ ᱵᱩᱨᱩ ᱫᱚ ᱫᱷᱤᱨᱤ, ᱫᱟᱨᱮ, ᱱᱟᱹᱲᱤ ᱜᱮ᱾ ᱠᱟᱹᱴᱤᱡ ᱵᱩᱡᱷᱟᱹᱣ ᱛᱟᱵᱚᱱ ᱯᱮ᱾ ᱟᱨ ᱡᱩᱫᱤ ᱵᱟᱵᱚ ᱵᱩᱡᱷᱟᱹᱣ ᱠᱷᱟᱡ, ᱛᱮᱦᱮᱧ ᱟᱫᱚᱜ ᱨᱮᱭᱟᱜ ᱠᱟᱜᱟᱨ ᱨᱮ ᱦᱮᱱᱟᱜ ᱵᱚᱱᱟ, ᱟᱫᱚᱜ ᱨᱮᱭᱟᱜ ᱠᱟᱜᱟᱨ ᱨᱮ ᱦᱮᱱᱟᱜ ᱵᱚᱱᱟ᱾ ᱡᱩᱫᱤ ᱟᱫ ᱪᱟᱵᱟ ᱞᱮᱱᱠᱷᱟᱡ ᱟᱫᱚ ᱪᱮᱫ, ᱟᱫ ᱪᱟᱵᱟᱭᱮᱱᱟ, ᱢᱮᱱᱠᱷᱟᱱ ᱫᱚᱢ ᱪᱟᱵᱟᱭᱮᱱᱟ ᱦᱚᱲ ᱜᱮ᱾ ᱛᱚ ᱟᱹᱰᱤ ᱜᱟᱱ ᱠᱚ ᱞᱟᱹᱭᱟ ᱵᱚᱸᱜᱟ ᱵᱩᱨᱩ ᱠᱟᱛᱮ, ᱢᱟᱱᱮ ᱥᱚᱨᱚᱥᱚᱛᱤ ᱵᱚᱸᱜᱟ ᱵᱩᱨᱩ ᱠᱟᱛᱮ ᱵᱩᱫᱽᱫᱷᱤ ᱜᱮᱭᱟᱱ ᱧᱟᱢᱚᱜ᱾ ᱵᱷᱟᱹᱭ, ᱡᱩᱫᱤ ᱵᱩᱫᱽᱫᱷᱤ ᱜᱮᱭᱟᱱ ᱧᱟᱢ ᱞᱮᱱᱠᱷᱟᱱ, ᱛᱮᱦᱮᱧ ᱩᱱᱟᱹᱜ ᱩᱱᱟᱹᱜ ᱵᱤᱨᱫᱟᱹᱜᱟᱲ, ᱩᱱᱟᱹᱜ ᱩᱱᱟᱹᱜ ᱠᱚᱞᱮᱡᱽ, ᱩᱱᱟᱹᱜ ᱩᱱᱟᱹᱜ ᱚᱞ ᱤᱛᱩᱱ ᱟᱥᱲᱟ, ᱩᱱᱟᱹᱜ ᱪᱮᱫᱟᱜ ᱠᱚ ᱥᱚᱨᱠᱟᱨᱮ ᱠᱷᱩᱞᱟᱹᱣ ᱮᱫᱟ? ᱢᱟᱥᱴᱚᱨ ᱪᱮᱫᱟᱜ ᱮ ᱵᱟᱦᱟᱞᱮᱫ ᱠᱚᱣᱟ? ᱚᱱᱠᱟᱜᱮ ᱡᱩᱫᱤ ᱚᱞᱚᱜ ᱯᱟᱲᱦᱟᱜ ᱨᱮ ᱢᱟᱱᱞᱮ ᱵᱩᱫᱽᱫᱷᱤ ᱜᱮᱭᱟᱱ ᱡᱩᱫᱤ ᱮᱢ ᱠᱚᱜ ᱠᱟᱱ ᱠᱷᱟᱡ, ᱛᱚᱵᱮ ᱦᱩᱱᱟᱹᱝ ᱱᱩᱭ ᱜᱮ ᱵᱤᱨᱫᱟᱹᱜᱟᱲ ᱨᱮ ᱵᱮᱱᱟᱣ ᱠᱟᱛᱮ ᱠᱚ ᱫᱚᱲᱚᱢ ᱠᱟᱭ ᱜᱮᱭᱟ ᱟᱨ ᱚᱸᱰᱮ ᱵᱚᱸᱜᱟ ᱵᱩᱨᱩ ᱜᱮ ᱮᱦᱚᱵ ᱠᱚᱜᱼᱟ᱾ ᱡᱟᱵ ᱛᱟᱠ ᱚᱱᱟ ᱜᱤᱫᱽᱨᱟᱹ ᱵᱟᱭ ᱪᱮᱫ ᱠᱮᱭᱟ, ᱛᱟᱵ ᱛᱟᱠ ᱛᱮ ᱵᱚᱸᱜᱟ ᱵᱩᱨᱩ ᱫᱷᱟᱹᱨᱤᱡ ᱜᱮ ᱪᱟᱞᱟᱣ ᱠᱟᱛᱮ ᱜᱮ ᱛᱟᱦᱮᱸ ᱠᱚᱜᱼᱟ᱾ ᱚᱠᱚᱭ ᱢᱟᱥᱴᱚᱨ ᱵᱟᱠᱚ ᱵᱟᱦᱟᱞᱤ ᱠᱚᱜᱼᱟ, ᱚᱠᱚᱭ ᱯᱨᱚᱯᱷᱮᱥᱚᱨ ᱵᱟᱠᱚ ᱵᱟᱦᱟᱞᱤ ᱠᱚᱜᱼᱟ᱾ ᱪᱮᱫ ᱵᱟᱦᱟᱞᱤ ᱜᱮ? ᱡᱮ ᱱᱩᱭ ᱜᱮᱭᱟᱱ ᱮᱢ ᱫᱟᱲᱮᱭᱟᱜ ᱠᱟᱱᱟ, ᱛᱚ ᱪᱮᱫᱟᱜ ᱵᱟᱦᱟᱞᱤ ᱨᱮ ᱠᱳᱭ ᱫᱚᱨᱠᱟᱨ ᱜᱮ ᱵᱟᱝ ᱛᱟᱦᱮᱸ ᱠᱟᱱᱟ᱾ ᱩᱱᱟᱹᱜ ᱢᱟᱪᱮᱫ ᱛᱮᱦᱮᱧ ᱪᱮᱫᱟᱜ ᱵᱚ ᱰᱤᱢᱟᱱᱰ ᱮᱫᱟ ᱛᱚᱵᱮ? ᱱᱚᱣᱟ ᱫᱚ ᱫᱤᱠᱩ ᱠᱚᱣᱟᱜ ᱢᱤᱫᱴᱮᱱ ᱟᱠᱚᱣᱟᱜ ᱠᱟᱱᱟ, ᱟᱠᱚᱣᱟᱜ ᱥᱚᱢᱟᱡᱽ ᱥᱟᱶᱛᱟ ᱨᱮᱭᱟᱜ ᱵᱚᱸᱜᱟ ᱵᱩᱨᱩ ᱠᱟᱱᱟ, ᱩᱱᱠᱩ ᱫᱚᱠᱚ ᱠᱚᱨᱟᱣ ᱜᱮᱭᱟ, ᱟᱠᱚ ᱠᱟᱹᱢᱤ ᱜᱮᱭᱟ ᱠᱚ, ᱵᱚᱸᱜᱟ ᱵᱩᱨᱩ ᱜᱮᱭᱟ᱾ ᱢᱮᱱᱠᱷᱟᱱ ᱟᱵᱚ ᱥᱚᱢᱟᱡᱽ ᱥᱟᱶᱛᱟ ᱨᱮᱭᱟᱜ ᱫᱚ ᱵᱟᱝ ᱠᱟᱱᱟ ᱵᱷᱟᱹᱭ᱾ ᱟᱨ ᱛᱤᱱᱟᱹᱜ ᱚᱠᱚᱭᱴᱟᱜ ᱵᱩᱫᱽᱫᱷᱤ ᱜᱮᱭᱟᱱ ᱵᱚ ᱪᱮᱫ ᱠᱮᱫᱟ ᱢᱮᱱᱛᱮ ᱵᱚᱸᱜᱟ ᱵᱩᱨᱩ ᱞᱮᱠᱷᱟᱡ ᱵᱩᱫᱽᱫᱷᱤ ᱜᱮᱭᱟᱱᱮᱢ ᱪᱮᱫᱟ? ᱟᱨᱮ ᱥᱟᱨᱟ, ᱵᱚᱸᱜᱟ ᱵᱩᱨᱩ ᱫᱚ ᱢᱤᱫᱴᱮᱡ ᱚᱱᱠᱟ ᱫᱚ ᱟᱢᱟᱜ ᱢᱚᱱᱮ ᱥᱟᱱᱛᱤ ᱞᱟᱹᱜᱤᱫ ᱥᱮ ᱟᱢᱟᱜ ᱵᱚᱸᱜᱟ ᱵᱩᱨᱩ ᱨᱮᱭᱟᱜ ᱢᱤᱫᱴᱮᱡ ᱵᱚᱸᱜᱟ ᱫᱷᱚᱨᱚᱢ ᱦᱚᱸ ᱢᱤᱫᱴᱮᱡ ᱫᱚᱨᱠᱟᱨ ᱠᱟᱱ ᱜᱮᱭᱟ, ᱢᱮᱱᱠᱷᱟᱱ ᱮᱴᱟᱜ ᱠᱚᱣᱟᱜ ᱫᱚ ᱵᱟᱝ, ᱟᱯᱱᱟᱨᱟᱜ ᱜᱮ᱾ ᱟᱵᱚ ᱜᱚᱨᱚᱵᱽ ᱛᱮ ᱪᱮᱫᱟᱜ ᱵᱚ ᱢᱮᱱ ᱫᱟᱲᱮᱭᱟᱜ ᱠᱟᱱᱟ? ᱟᱵᱚ ᱥᱟᱱᱛᱟᱲ ᱠᱟᱱᱟ ᱵᱚ, ᱥᱟᱱᱛᱟᱲᱟᱜ ᱟᱵᱚ ᱥᱟᱨᱱᱟ ᱫᱷᱚᱨᱚᱢ, ᱥᱟᱹᱨᱤ ᱫᱷᱚᱨᱚᱢ, ᱟᱹᱫᱤᱵᱟᱹᱥᱤ ᱫᱷᱚᱨᱚᱢ, ᱡᱟᱦᱟᱸᱴᱟᱜ ᱜᱮ ᱚᱱᱟ ᱢᱮᱱ ᱢᱮ, ᱪᱤᱠᱟᱹᱜᱼᱟ ᱢᱮᱱ ᱛᱮᱫᱚ? ᱢᱮᱱᱠᱷᱟᱱ ᱮᱴᱟᱜ ᱪᱷᱟᱹᱛᱤᱠ ᱠᱚᱣᱟᱜ ᱵᱚᱸᱜᱟ ᱵᱩᱨᱩ ᱢᱟᱱᱟᱣ ᱫᱚ ᱟᱵᱚ ᱥᱟᱱᱛᱟᱲ ᱥᱟᱶᱛᱟ ᱨᱮᱫᱚ ᱟᱹᱰᱤ ᱢᱟᱨᱟᱝ ᱵᱷᱩᱞ ᱜᱮᱭᱟ᱾ ᱪᱮᱫᱟᱜ ᱵᱷᱩᱞ ᱜᱮᱭᱟ? ᱟᱵᱚ ᱥᱚᱢᱟᱡᱽ ᱨᱮᱭᱟᱜ ᱵᱟᱝ ᱠᱟᱱᱟ, ᱟᱵᱚ ᱟᱹᱨᱤᱪᱟᱹᱞᱤ ᱨᱮ ᱵᱟᱹᱱᱩᱜᱼᱟ᱾ ᱟᱵᱚ ᱟᱹᱨᱤᱪᱟᱹᱞᱤ ᱨᱮ ᱛᱟᱦᱮᱸ ᱠᱚᱜ ᱠᱷᱟᱡ ᱛᱟᱵ ᱫᱚ ᱦᱩᱱᱟᱹᱝ ᱯᱟᱥᱮᱡ ᱦᱩᱭ ᱠᱚᱜᱼᱟ, ᱢᱮᱱᱠᱷᱟᱱ ᱟᱵᱚ ᱟᱹᱨᱤᱪᱟᱹᱞᱤ ᱨᱮ ᱦᱮᱱᱟᱜ ᱜᱮ ᱵᱟᱹᱱᱩᱜ, ᱢᱮᱱᱠᱷᱟᱱ ᱟᱨ ᱛᱮᱦᱮᱧ ᱪᱮᱫᱟᱜ ᱵᱚ ᱵᱚᱸᱜᱟᱭᱮᱫᱼᱟ? ᱟᱨ ᱛᱤᱱᱟᱹᱜ ᱵᱩᱫᱷᱤ ᱵᱚ ᱜᱮᱭᱟᱱ ᱠᱚ ᱪᱮᱫ ᱠᱮᱫᱟ? ᱵᱟᱦ, ᱟᱨ ᱢᱟ ᱵᱟᱝ ᱧᱮᱞᱚᱜ ᱠᱟᱱᱟ᱾ ᱥᱟᱱᱛᱟᱲᱟᱜ ᱯᱟᱹᱧᱪᱤ ᱥᱟᱹᱲᱤ ᱛᱮ ᱵᱟᱸᱫᱮ ᱠᱟᱫᱮᱭᱟ ᱠᱚ᱾ ᱵᱷᱟᱹᱭ, ᱱᱚᱣᱟ ᱫᱚ ᱪᱮᱫ ᱦᱩᱭᱩᱜ ᱠᱟᱱᱟ? ᱚᱠᱚᱭᱴᱟᱜ ᱮ ᱞᱟᱹᱭᱟᱫ ᱯᱮᱭᱟ ᱪᱮᱫ ᱵᱩᱫᱽᱫᱷᱤ ᱜᱮᱭᱟᱱᱮ ᱱᱩᱭ ᱦᱟᱹᱴᱤᱧᱮᱫ ᱠᱟᱱᱟ ᱥᱮ ᱮᱢᱚᱜ ᱠᱟᱱᱟ ᱵᱩᱫᱽᱫᱷᱤ ᱜᱮᱭᱟᱱ? ᱢᱟᱱᱮ ᱵᱩᱫᱽᱫᱷᱤ ᱜᱮᱭᱟᱱ ᱫᱚ ᱛᱟᱵ ᱡᱚᱠᱷᱮᱡ ᱟᱢ ᱧᱟᱢᱟ, ᱛᱟᱵ ᱡᱚᱠᱷᱮᱡ ᱥᱠᱩᱞ ᱨᱮ, ᱠᱚᱞᱮᱡᱽ ᱨᱮᱢ ᱚᱞᱚᱜ ᱯᱟᱲᱦᱟᱜᱼᱟ, ᱛᱚᱵᱮ ᱜᱮ ᱦᱩᱱᱟᱹᱝ ᱟᱢ ᱵᱩᱫᱽᱫᱷᱤ ᱟᱨ ᱜᱮᱭᱟᱱᱮᱢ ᱧᱟᱢᱟ᱾ ᱟᱨ ᱵᱟᱠᱷᱟᱱ ᱫᱚ ᱵᱟᱢ ᱧᱟᱢᱟ᱾ ᱪᱤᱠᱟᱹᱛᱮᱢ ᱧᱟᱢᱟ ᱵᱷᱟᱹᱭ? ᱵᱤᱱᱟᱹ ᱚᱞᱚᱜ ᱯᱟᱲᱦᱟᱜ ᱛᱮ ᱚᱠᱚᱭ ᱜᱮᱭᱟᱱ ᱧᱟᱢᱚᱜ ᱠᱟᱱᱟ? ᱢᱟᱥᱮ ᱚᱠᱟᱴᱟᱜ ᱵᱚᱸᱜᱟ ᱵᱩᱨᱩ ᱠᱟᱛᱮ ᱢᱟ ᱟᱢ ᱛᱤᱱᱟᱹᱜ ᱜᱮᱭᱟᱱᱮᱢ ᱟᱨᱡᱟᱣ ᱢᱟ? ᱟᱨᱮ ᱥᱩᱫᱷᱟᱹᱨᱚᱜ ᱛᱟᱵᱚᱱ ᱯᱮ, ᱵᱩᱡᱷᱟᱹᱣ ᱛᱟᱵᱚᱱ ᱯᱮ᱾ ᱟᱵᱚ ᱟᱫ ᱵᱚᱱ ᱞᱟᱹᱜᱤᱫ ᱚᱠᱟ ᱞᱮᱠᱟ ᱪᱮᱫ ᱠᱚ ᱵᱚᱥ, ᱢᱟᱱ ᱞᱤᱭᱟ ᱡᱮ ᱟᱵᱚ ᱵᱚᱱ, ᱢᱟᱱ ᱟᱫ, ᱢᱟᱱ ᱞᱤᱭᱟ ᱡᱮ ᱮᱴᱟᱜ ᱵᱚᱸᱜᱟ ᱵᱩᱨᱩᱢ ᱯᱟᱸᱡᱟᱭᱟ, ᱮᱴᱟᱜ ᱵᱚᱸᱜᱟ ᱵᱩᱨᱩ ᱟᱫ ᱵᱟᱠᱷᱟᱡ ᱮᱢ ᱪᱤᱠᱟᱹᱭᱟ? ᱟᱢᱟᱜ ᱥᱟᱱᱛᱟᱲ ᱥᱟᱶᱛᱟ ᱢᱟ ᱟᱫ ᱪᱟᱵᱟᱭᱟ᱾ ᱛᱚ ᱤᱧ ᱥᱮᱫ ᱠᱷᱚᱱ ᱱᱚᱣᱟ ᱜᱮ ᱟᱨᱫᱟᱥ ᱛᱟᱦᱮᱱ ᱠᱟᱱᱟ ᱵᱷᱟᱹᱭ, ᱱᱚᱣᱟ ᱠᱚᱫᱚ ᱟᱞᱚᱵᱚᱱ ᱠᱟᱹᱢᱤ ᱢᱟ, ᱥᱮ ᱮᱴᱟᱜ ᱦᱚᱲᱟᱜ ᱵᱚᱸᱜᱟ ᱵᱩᱨᱩ ᱨᱮ ᱟᱞᱚᱵᱚᱱ ᱯᱟᱸᱡᱟᱭ ᱢᱟ᱾ ᱟᱯᱱᱟᱨ ᱵᱚᱸᱜᱟ ᱵᱩᱨᱩ ᱨᱮᱜᱮ ᱢᱚᱱ ᱵᱚᱱ ᱫᱚᱦᱚᱭ ᱢᱟ, ᱮᱴᱟᱜ ᱵᱚᱸᱜᱟ ᱵᱩᱨᱩ ᱨᱮᱫᱚ ᱵᱟᱝ᱾ ᱛᱮᱦᱮᱧ ᱡᱩᱫᱤ ᱵᱚᱱ ᱱᱚᱝᱠᱟᱭᱮᱫ ᱠᱟᱱ ᱠᱷᱟᱡ, ᱛᱚ ᱟᱵᱚ ᱦᱟᱹᱵᱤᱡ ᱫᱤᱱ ᱨᱮᱵᱚᱱ ᱟᱫ ᱪᱟᱵᱟᱜᱼᱟ᱾ ᱟᱫᱚᱜ ᱫᱚ ᱢᱮᱱᱟ ᱠᱚ, ᱦᱚᱲ ᱟᱫᱚᱜ ᱨᱮᱫᱚ ᱠᱳᱭ ᱥᱚᱢᱚᱭ ᱵᱟᱹᱱᱩᱜᱼᱟ᱾ ᱛᱚ ᱚᱱᱟᱛᱤᱧ ᱢᱮᱱ ᱛᱟᱵᱚᱱᱟ, ᱱᱚᱣᱟ ᱠᱚᱫᱚ ᱮᱠᱟᱞ ᱵᱚᱱᱫᱚᱭ ᱫᱚᱨᱠᱟᱨ ᱠᱟᱱᱟ ᱟᱨ ᱵᱚᱱᱫᱚ ᱦᱩᱭᱩᱜ ᱫᱚᱨᱠᱟᱨ ᱠᱟᱱ ᱜᱮᱭᱟ᱾ ᱟᱨ ᱯᱟᱥᱮᱡ ᱢᱤᱫ ᱵᱟᱨ ᱫᱚ ᱠᱷᱟᱨᱟᱯ ᱯᱮ ᱵᱩᱡᱷᱟᱹᱣᱟ, ᱛᱚ ᱵᱷᱟᱹᱭ ᱧᱮᱞ ᱢᱮ, ᱢᱮᱱᱟ ᱠᱚ ᱡᱟᱵ ᱛᱟᱠ ᱵᱟᱢ ᱚᱞᱚᱜ ᱯᱟᱲᱦᱟᱜᱼᱟ ᱛᱟᱵ ᱛᱟᱠ ᱫᱚ ᱠᱳᱭ ᱜᱮᱭᱟᱱ ᱟᱨ ᱵᱩᱫᱽᱫᱷᱤ ᱥᱮ ᱪᱮᱫ ᱦᱚᱸ ᱵᱟᱭ ᱦᱤᱡᱩᱜᱼᱟ᱾ ᱵᱷᱟᱹᱭ ᱪᱟᱭᱱᱟ ᱧᱮᱞ ᱢᱮ, ᱡᱟᱯᱟᱱ ᱧᱮᱞ ᱢᱮ, ᱩᱱᱠᱩ ᱫᱚ ᱪᱮᱫ? ᱩᱱᱠᱩ ᱫᱚᱠᱚ ᱵᱚᱸᱜᱟ ᱵᱩᱨᱩᱭᱮᱫ ᱛᱮ ᱚᱞᱚᱜ ᱯᱟᱲᱦᱟᱜ ᱠᱟᱱᱟ, ᱩᱱᱟᱹᱜ ᱛᱟᱵ ᱡᱟᱠᱮ ᱩᱱᱟᱹᱜ ᱠᱚ ᱚᱱᱛᱮ ᱨᱮᱠᱚ ᱰᱮᱵᱷᱞᱚᱯ ᱠᱟᱫᱟ᱾ ᱢᱟ ᱧᱮᱞ ᱢᱮᱥᱮ᱾ ᱛᱚ ᱱᱚᱝᱠᱟ ᱜᱮ ᱚᱞᱚᱜ ᱯᱟᱲᱦᱟᱜ ᱠᱟᱛᱮ ᱞᱟᱹᱴᱩ ᱞᱟᱹᱴᱩ ᱥᱮᱬᱟ ᱥᱮᱬᱟ ᱦᱚᱲ ᱵᱚᱱ ᱵᱮᱱᱟᱜ ᱢᱟ, ᱥᱮᱬᱟ ᱥᱮᱬᱟ ᱵᱩᱫᱽᱫᱷᱤ ᱡᱤᱵᱤᱭᱟᱱ ᱦᱚᱲ ᱵᱚᱱ ᱵᱮᱱᱟᱜ ᱢᱟ, ᱛᱚᱵᱮ ᱛᱚ ᱦᱩᱱᱟᱹᱝ ᱡᱟᱦᱟᱱᱟᱜ ᱦᱩᱭᱩᱜᱼᱟ᱾ ᱚᱱᱠᱟ ᱛᱮᱫᱚ ᱵᱟᱝ ᱦᱩᱭᱩᱜᱼᱟ᱾ ᱛᱚ ᱴᱷᱤᱠ ᱜᱮᱭᱟ ᱜᱟᱛᱮ ᱠᱚ, ᱟᱨ ᱱᱚᱜᱼᱚ ᱱᱚᱝᱠᱟ ᱰᱷᱮᱨ ᱠᱟᱛᱷᱟ ᱫᱚ ᱵᱟᱹᱧ ᱢᱮᱱ ᱛᱟᱵᱚᱱᱟ, ᱪᱮᱫᱟᱜ ᱥᱮ ᱟᱨ ᱵᱩᱡᱷᱟᱹᱣ ᱫᱚᱨᱠᱟᱨ ᱠᱟᱱ ᱜᱮᱭᱟ ᱟᱵᱚ ᱥᱟᱱᱛᱟᱲ ᱡᱟᱹᱛᱤ᱾ ᱟᱨ ᱵᱟᱵᱚ ᱵᱩᱡᱷᱟᱹᱣ ᱠᱷᱟᱡ ᱫᱚ ᱚᱱᱟ ᱫᱚ ᱚᱠᱚᱭ ᱵᱩᱡᱷᱟᱹᱣ ᱵᱮᱱᱟ? ᱮᱴᱟᱜ ᱦᱚᱲ ᱫᱚ ᱵᱩᱡᱷᱟᱹᱣ ᱫᱚ ᱵᱟᱠᱚ ᱦᱤᱡᱩᱜᱼᱟ᱾ ᱟᱯᱱᱟᱨ ᱟᱯᱱᱟᱨ ᱛᱮᱫ ᱛᱮᱜᱮ ᱵᱩᱡᱷᱟᱹᱣ ᱦᱩᱭᱩᱜᱼᱟ᱾ ᱮᱴᱟᱜ ᱦᱚᱲ ᱫᱚ ᱵᱩᱡᱷᱟᱹᱣ ᱵᱟᱠᱚ ᱦᱩᱭᱩᱜᱼᱟ, ᱫᱤᱠᱩ ᱫᱚ ᱪᱮᱫ ᱵᱩᱡᱷᱟᱹᱣ ᱢᱮ᱾ ᱟᱨ ᱱᱤᱱᱟᱹᱜ ᱫᱤᱥᱟᱹ ᱠᱟᱛᱟ ᱵᱚᱱ ᱯᱮ, ᱟᱵᱚᱣᱟᱜ ᱵᱟᱦᱟ, ᱥᱚᱦᱨᱟᱭ, ᱠᱟᱨᱟᱢ, ᱢᱟᱜᱽ ᱢᱚᱬᱮ ᱥᱮ ᱟᱨ ᱠᱚ ᱪᱮᱫ ᱠᱚ ᱦᱮᱱᱟᱜ ᱛᱟᱵᱚᱱᱟ, ᱱᱚᱣᱟ ᱠᱚᱜᱮ ᱵᱚᱱ ᱢᱟᱱᱟᱣ ᱢᱟ ᱟᱨ ᱱᱚᱣᱟ ᱠᱚᱨᱮ ᱜᱮ ᱵᱚᱱ ᱥᱟᱡᱟᱣ ᱢᱟ᱾ ᱛᱤᱱᱟᱹᱜ ᱥᱟᱡᱟᱣ ᱨᱮᱭᱟᱜ ᱦᱮᱱᱟᱜ ᱛᱟᱵᱚᱱᱟ, ᱛᱤᱱᱟᱹᱜ ᱯᱚᱭᱥᱟ ᱴᱟᱠᱟ ᱠᱷᱚᱨᱪᱟ ᱨᱮᱭᱟᱜ, ᱩᱱᱟᱹᱜ ᱵᱚᱱ ᱠᱷᱚᱨᱪᱟᱭ ᱢᱟ ᱟᱵᱚᱣᱟᱜ ᱥᱚᱢᱟᱡᱽ ᱨᱮᱜᱮ, ᱟᱵᱚᱣᱟᱜ ᱯᱚᱨᱚᱵᱽ ᱯᱩᱱᱟᱹᱭ ᱨᱮᱜᱮ᱾ ᱟᱨ ᱮᱴᱟᱜ ᱫᱤᱠᱩ ᱠᱚᱨᱮ ᱫᱚ ᱟᱞᱚᱵᱚᱱ ᱠᱷᱚᱨᱪᱟᱭ ᱢᱟ᱾ ᱛᱚ ᱜᱟᱛᱮ ᱠᱚ, ᱴᱷᱤᱠ ᱜᱮᱭᱟ, ᱢᱟ ᱡᱚᱛᱚ ᱠᱚ ᱡᱚᱦᱟᱨ ᱜᱮ, ᱟᱨ ᱦᱤᱡᱩᱜ ᱠᱟᱱ ᱵᱷᱤᱰᱤᱭᱳ ᱨᱮ ᱧᱟᱯᱟᱢ ᱠᱟᱱᱟ ᱦᱟᱸᱜ᱾